ᱥᱟᱱᱟᱢ ᱠᱚ ᱡᱚᱦᱟᱨ ᱜᱮ᱾ ᱛᱮᱦᱮᱧ ᱥᱮᱴᱮᱨ ᱦᱩᱭ ᱠᱟᱱᱟ ᱵᱟᱨᱚᱢᱟᱭᱤᱞ ᱚᱞ ᱤᱛᱩᱱ ᱟᱥᱲᱟ, ᱡᱟᱦᱟᱸ ᱠᱤ ᱩᱯᱮᱱᱫᱨᱚ ᱱᱟᱛᱷ ᱜᱷᱳᱥ ᱦᱟᱭ ᱥᱠᱩᱞ᱾ ᱱᱚᱰᱮ ᱫᱚ ᱵᱤᱱᱤᱰ ᱦᱩᱭᱩᱜ ᱠᱟᱱᱟ, ᱥᱟᱱᱛᱟᱲ ᱛᱮ ᱵᱤᱱᱤᱰ, ᱞᱳᱭᱟᱨ ᱥᱴᱮᱱᱰᱟᱨᱰ᱾ ᱛᱮᱦᱮᱧ ᱦᱩᱭᱩᱜ ᱠᱟᱱ ᱛᱟᱠᱚᱣᱟ ᱯᱨᱮᱠᱴᱤᱠᱟᱞ᱾ ᱠᱚᱲᱟ ᱜᱤᱫᱽᱨᱟᱹ ᱦᱟᱜ ᱯᱩᱸᱜᱤ ᱵᱮᱱᱟᱣ, ᱜᱤᱨᱟᱹ ᱜᱟᱸᱴ, ᱫᱚᱠᱛᱟ ᱯᱩᱴᱲᱤ, ᱥᱟᱶᱛᱮ ᱠᱩᱲᱤ ᱜᱤᱫᱽᱨᱟᱹ ᱦᱩᱭᱩᱜ ᱠᱟᱱᱟ ᱯᱟᱛᱲᱟ ᱯᱟᱹᱴᱤ, ᱯᱷᱩᱲᱩᱜ ᱯᱟᱹᱴᱤ ᱟᱨ ᱮᱢᱟᱱ ᱠᱚ ᱱᱚᱰᱮ ᱠᱚ ᱪᱮᱫᱮᱜᱼᱟ᱾ ᱟᱹᱞᱤᱧᱟᱜ ᱧᱩᱛᱩᱢ ᱫᱚ ᱢᱟᱹᱱᱤᱡ ᱫᱩᱨᱜᱤ ᱢᱟᱨᱰᱤ, ᱚᱲᱟᱜ ᱛᱟᱹᱞᱤᱧ ᱫᱚ ᱱᱚᱲᱜᱚᱡᱟ ᱟᱨ ᱵᱟᱨᱚᱢᱟᱭᱤᱞ ᱤᱛᱩᱱ ᱟᱥᱲᱟ ᱨᱮ ᱦᱮᱡ ᱟᱠᱟᱱᱟᱞᱤᱧ ᱯᱚᱨᱤᱠᱠᱷᱟ ᱮᱢᱚᱜ᱾ ᱟᱨ ᱛᱮᱦᱮᱧ ᱫᱚ ᱯᱨᱮᱠᱴᱤᱠᱟᱞ ᱛᱟᱦᱮᱸ ᱠᱟᱱ ᱛᱟᱞᱮᱭᱟ᱾ ᱯᱨᱮᱠᱴᱤᱠᱟᱞ ᱨᱮᱫᱚ ᱟᱞᱮ ᱵᱚᱸᱜᱟ ᱯᱷᱩᱲᱩᱜ, ᱵᱟᱹᱱᱛᱩᱡ ᱯᱷᱩᱲᱩᱜ ᱟᱨ ᱞᱮᱴᱚ ᱡᱚᱢ ᱯᱷᱩᱲᱩᱜ ᱟᱨ ᱯᱟᱛᱲᱟ ᱵᱮᱱᱟᱣ ᱞᱮ ᱥᱮᱬᱟ ᱠᱮᱫᱟ᱾ ᱟᱪᱪᱷᱟ, ᱱᱚᱣᱟ ᱯᱟᱛᱲᱟ ᱵᱮᱱᱟᱣ ᱠᱚ ᱢᱟᱲᱟᱝ ᱠᱷᱚᱱ ᱵᱟᱰᱟᱭ ᱛᱟᱦᱮᱸᱫ ᱥᱮ ᱵᱟᱹᱵᱤᱱ ᱵᱟᱰᱟᱭ ᱛᱟᱦᱮᱸᱫ? ᱵᱟᱝᱟ, ᱵᱟᱹᱞᱤᱧ ᱵᱟᱰᱟᱭ ᱛᱟᱦᱮᱸᱫ, ᱱᱚᱰᱮ ᱜᱮ ᱦᱮᱡ ᱠᱟᱛᱮ ᱞᱤᱧ ᱪᱮᱫ ᱟᱠᱟᱫᱼᱟ᱾ ᱟᱹᱰᱤ ᱟᱹᱰᱤ ᱥᱟᱨᱦᱟᱣ ᱵᱤᱴᱤ᱾ ᱤᱧᱟᱹᱜ ᱧᱩᱛᱩᱢ ᱫᱚ ᱢᱟᱱ ᱜᱳᱞᱳᱠ ᱪᱚᱸᱫᱽᱨᱚ ᱦᱮᱢᱵᱨᱚᱢ᱾ ᱠᱟᱨᱟᱛᱯᱟᱰᱟ ᱚᱞ ᱤᱛᱩᱱ ᱟᱥᱲᱟ ᱠᱷᱚᱱᱤᱧ ᱦᱮᱡ ᱟᱠᱟᱱᱟ᱾ ᱛᱮᱦᱮᱧ ᱫᱚ ᱯᱨᱮᱠᱴᱤᱠᱟᱞ ᱦᱩᱭᱩᱜ ᱠᱟᱱ ᱛᱟᱞᱮᱭᱟ ᱱᱚᱣᱟ ᱥᱮᱱᱴᱟᱨ ᱨᱮ, ᱯᱚᱨᱤᱠᱠᱷᱟ ᱥᱮᱱᱴᱟᱨ ᱨᱮ᱾ ᱟᱨ ᱛᱮᱦᱮᱧ ᱫᱚ ᱱᱚᱣᱟ ᱪᱟᱹᱰᱤ ᱢᱮᱨᱚᱢ ᱥᱤᱸᱫᱩᱨ ᱨᱮᱫ ᱠᱟᱱ ᱛᱟᱞᱮᱭᱟ᱾ ᱱᱚᱣᱟ ᱫᱚ ᱦᱩᱭᱩᱜ ᱠᱟᱱᱟ ᱯᱮᱲᱟ ᱠᱚ ᱞᱟᱹᱜᱤᱫ ᱫᱚᱠᱛᱟ ᱨᱮᱫ ᱠᱟᱱ ᱛᱟᱞᱮᱭᱟ᱾ ᱱᱚᱣᱟ ᱯᱮᱲᱟ ᱠᱚ ᱞᱟᱹᱜᱤᱫ ᱯᱩᱸᱜᱤ, ᱟᱨ ᱱᱚᱣᱟ ᱫᱚ ᱦᱩᱭᱩᱜ ᱠᱟᱱᱟ ᱛᱚᱠᱛᱟ ᱯᱩᱴᱩᱞ ᱨᱮᱫ ᱠᱟᱱ ᱛᱟᱞᱮᱭᱟ᱾ ᱤᱧᱟᱹᱜ ᱧᱩᱛᱩᱢ ᱫᱚ ᱢᱟᱱᱮ ᱯᱷᱩᱞᱚᱢᱚᱬᱤ ᱥᱚᱨᱮᱱ᱾ ᱛᱮᱦᱮᱧ ᱫᱚ ᱯᱨᱮᱠᱴᱤᱠᱟᱞ ᱦᱩᱭᱩᱜ ᱠᱟᱱ ᱛᱟᱞᱮᱭᱟ, ᱩᱛᱩ ᱡᱚᱢ ᱯᱷᱩᱲᱩᱜ ᱟᱨ ᱵᱚᱸᱜᱟ ᱯᱷᱩᱲᱩᱜ, ᱵᱟᱹᱱᱛᱩᱡ ᱯᱷᱩᱲᱩᱜ ᱟᱨ ᱯᱟᱛᱲᱟ ᱞᱮ ᱵᱮᱱᱟᱣ ᱟᱠᱟᱫᱟ᱾ ᱦᱮᱸ, ᱚᱠᱟ ᱥᱴᱮᱱᱰᱟᱨᱰ ᱨᱮ ᱵᱤᱱᱤᱰ ᱯᱮ ᱮᱢᱮᱫᱼᱟ ᱚᱱᱟ ᱫᱚ? ᱟᱨ ᱵᱨᱟᱧᱪ ᱫᱚ ᱦᱩᱭᱩᱜ ᱠᱟᱱᱟ ᱥᱟᱹᱨᱤᱭᱟ ᱵᱨᱟᱧᱪ ᱠᱷᱚᱱ ᱤᱧ ᱦᱮᱡ ᱟᱠᱟᱱᱟ᱾ ᱟᱨ ᱛᱮᱦᱮᱧ ᱡᱤᱠᱮ ᱛᱟᱦᱮᱸ ᱠᱟᱱᱟ ᱟᱨ ᱯᱨᱮᱠᱴᱤᱠᱟᱞ ᱦᱚᱸ ᱛᱟᱦᱮᱸ ᱠᱟᱱᱟ, ᱡᱟᱦᱟᱸ ᱡᱮ ᱥᱟᱱᱛᱟᱲᱤ ᱟᱹᱰᱤᱜᱟᱱ ᱡᱤᱱᱤᱥ ᱪᱮᱫ ᱨᱮᱭᱟᱜ ᱛᱟᱦᱮᱸ ᱠᱟᱱᱟ, ᱚᱵᱚᱥᱥᱳᱭ ᱟᱹᱞᱤᱧ ᱵᱟᱹᱞᱤᱧ ᱪᱮᱫ ᱟᱠᱟᱫ ᱛᱟᱦᱮᱸᱫ᱾ ᱛᱮᱦᱮᱧ ᱯᱨᱮᱠᱴᱤᱠᱟᱞᱤ ᱵᱟᱰᱟᱭ ᱠᱮᱜᱼᱟ ᱡᱮ ᱟᱵᱚᱣᱟᱜ ᱚᱠᱟ ᱞᱮᱠᱟ, ᱪᱮᱫ ᱞᱮᱠᱟ ᱟᱹᱨᱤᱪᱟᱹᱞᱤ ᱢᱮᱱᱟᱜᱼᱟ, ᱪᱮᱫ ᱞᱮᱠᱟ ᱠᱚ ᱛᱮᱭᱟᱨᱟ, ᱵᱟᱯᱞᱟ ᱨᱮ, ᱵᱟᱦᱟ ᱨᱮ, ᱵᱚᱸᱜᱟ ᱡᱚᱠᱷᱚᱱ ᱥᱤᱸᱫᱩᱨ ᱠᱚ ᱛᱤᱱᱟᱹᱜ ᱫᱤᱱ ᱠᱚ ᱨᱮᱫᱟ, ᱡᱮ ᱚᱱᱟ ᱠᱚ ᱡᱚᱛᱚᱣᱟᱜ ᱛᱮᱦᱮᱧ ᱯᱨᱮᱠᱴᱤᱠᱟᱞ ᱯᱩᱨᱟᱹᱯᱩᱨᱤ ᱵᱷᱟᱵᱮ ᱞᱤᱧ ᱵᱟᱰᱟᱭ ᱠᱮᱜᱼᱟ ᱛᱮᱦᱮᱧ᱾ ᱟᱨ ᱛᱮᱦᱮᱧ ᱠᱷᱚᱱᱟᱜ ᱫᱚ ᱯᱨᱟᱭ ᱱᱚᱣᱟ ᱢᱤᱫᱴᱤᱡ ᱚᱱᱠᱟ ᱚᱱᱩᱥᱴᱷᱟᱱ ᱠᱟᱱᱟ, ᱡᱟᱦᱟᱸ ᱠᱚᱨᱮ ᱡᱚᱛᱚ ᱦᱚᱲ ᱠᱚ ᱪᱮᱫ ᱫᱟᱲᱮᱭᱟᱜᱼᱟ᱾ ᱟᱨ ᱵᱷᱚᱵᱤᱥᱥᱚᱛ ᱨᱮᱦᱚᱸ ᱟᱨᱚ ᱵᱚᱦᱩᱛ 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 ᱥᱟᱨᱦᱟᱣ ᱟᱨ ᱵᱷᱚᱵᱤᱥᱥᱚᱛ ᱨᱮᱦᱚᱸ ᱱᱚᱰᱮ ᱟᱹᱞᱤᱧ ᱟᱥᱤᱨᱵᱟᱫᱽ᱾ ᱥᱟᱨ, ᱱᱚᱰᱮ ᱢᱤᱫᱴᱮᱱ ᱧᱮᱞᱚᱜ ᱠᱟᱱᱟ ᱡᱮ ᱟᱹᱵᱤᱱᱟᱜ ᱮᱡᱽ ᱟᱨ ᱱᱩᱠᱩ ᱜᱤᱫᱽᱨᱟᱹ ᱠᱚ ᱡᱟᱦᱟᱸ ᱵᱤᱱᱤᱰ ᱠᱚ ᱮᱢᱮᱫ, ᱩᱱᱠᱩ ᱮᱡᱽ ᱵᱷᱤᱛᱨᱤ ᱨᱮ ᱰᱤᱯᱷᱟᱨᱮᱱᱥ ᱟᱹᱰᱤ ᱜᱟᱱ ᱦᱩᱭᱩᱜ ᱠᱟᱱᱟ᱾ ᱛᱚ, ᱱᱚᱝᱠᱟᱱ ᱮᱡᱽ ᱨᱮ ᱟᱹᱵᱤᱱ ᱱᱚᱣᱟ ᱪᱮᱫ ᱥᱟᱱᱟ ᱟᱠᱟᱫ ᱵᱤᱱᱟ, ᱚᱱᱟ ᱠᱷᱟᱹᱛᱤᱨ ᱪᱮᱫ ᱵᱤᱱ ᱞᱟᱹᱭᱟ? ᱥᱟᱨ, ᱢᱤᱫᱴᱤᱡ ᱠᱟᱛᱷᱟ ᱞᱤᱧ ᱞᱟᱹᱭᱟ᱾ ᱟᱹᱞᱤᱧ ᱮᱠᱪᱩᱭᱮᱞᱤ ᱵᱟᱦᱟᱨ ᱞᱤᱧ ᱛᱟᱦᱮᱸ ᱠᱟᱱᱟ, ᱮᱡᱩᱠᱮᱥᱚᱱ ᱨᱮᱦᱚᱸᱧ ᱛᱟᱦᱮᱸ ᱠᱟᱱᱟ, ᱪᱟᱹᱠᱨᱤ ᱛᱟᱦᱮᱸ ᱞᱤᱧ 32 ᱵᱚᱨᱥᱚ, ᱟᱨ ᱛᱟᱨᱯᱚᱨᱮ ᱳᱠᱤᱞᱟᱛᱤ ᱟᱹᱞᱤᱧ, ᱳᱠᱤᱞᱟᱛᱤ ᱨᱮᱦᱚᱸ ᱢᱮᱱᱟᱜ ᱞᱤᱧᱟ᱾ ᱛᱟᱨᱯᱚᱨᱮ ᱳᱠᱤᱞᱟᱛᱤ ᱨᱮ ᱵᱤᱵᱷᱤᱱᱱᱚ ᱴᱨᱮᱰ ᱨᱤᱧ ᱳᱠᱤᱞᱟᱛᱤᱭᱟ᱾ ᱛᱟᱨᱯᱚᱨᱮ ᱚᱱᱟ ᱠᱷᱟᱹᱛᱤᱨ ᱛᱮ ᱤᱧᱟᱹᱜ ᱥᱟᱱᱛᱟᱲ ᱯᱨᱚᱛᱤ ᱩᱱᱟᱹᱜ ᱟᱜᱽᱨᱚᱦᱚ ᱢᱮᱱᱟᱜᱼᱟ, ᱥᱟᱱᱛᱟᱲ ᱚᱞ ᱠᱚ ᱪᱮᱫ ᱞᱮᱠᱟᱛᱤᱧ ᱜᱚᱲᱟ ᱫᱟᱲᱮᱭᱟᱜᱼᱟ, ᱚᱱᱟ ᱢᱤᱫᱴᱤᱡ ᱤᱧᱟᱹᱜ ᱤᱪᱪᱷᱟ ᱢᱮᱱᱟᱜᱼᱟ᱾ ᱚᱱᱟ ᱠᱷᱟᱹᱛᱤᱨ ᱛᱮ ᱱᱚᱣᱟ ᱥᱚᱝᱥᱛᱷᱟᱧ ᱦᱮᱡ ᱮᱱᱟ᱾ ᱡᱩᱫᱤ ᱡᱟᱦᱟᱸ ᱨᱮᱠᱚ ᱠᱩᱞᱤᱧᱟ, "ᱟᱢ ᱜᱮ ᱥᱟᱱᱛᱟᱲ ᱚᱞ ᱜᱮ ᱵᱟᱢ ᱵᱟᱲᱟᱭᱟ, ᱪᱮᱫ ᱞᱮᱠᱟᱛᱮ ᱱᱚᱣᱟ ᱠᱷᱟᱹᱛᱤᱨᱮᱢ ᱦᱮᱡ ᱮᱱᱟ? ᱪᱮᱫ ᱞᱮᱠᱟᱛᱮ ᱟᱢ ᱪᱮᱫ ᱞᱟᱹᱜᱤᱫ ᱮᱢ ᱤᱱᱴᱟᱨᱮᱥᱴ ᱮᱱᱟ?" ᱚᱱᱟ ᱠᱷᱟᱹᱛᱤᱨ ᱛᱮ ᱥᱟᱱᱛᱟᱲᱟᱜ ᱡᱚᱛᱚᱧ ᱪᱮᱫ ᱥᱟᱱᱟᱧ ᱠᱟᱱᱟ, ᱚᱞ ᱠᱷᱚᱡᱟᱜ ᱮᱦᱚᱵ ᱠᱷᱚᱡᱟᱜ᱾ ᱟᱨ ᱵᱟᱹᱠᱤ ᱡᱟᱦᱟᱸ ᱛᱟᱦᱮᱸ ᱠᱟᱱᱟ, 32 ᱵᱚᱨᱥᱚ ᱫᱷᱟᱹᱨᱤᱡ ᱵᱟᱦᱨᱮ ᱜᱤᱧ ᱛᱟᱦᱮᱸ ᱠᱟᱱᱟ, ᱚᱱᱟ ᱯᱤᱨᱤᱭᱚᱰ ᱫᱚ ᱤᱧ ᱫᱚ ᱴᱳᱴᱟᱞᱤ ᱥᱟᱱᱛᱟᱲ ᱥᱟᱞᱟᱜ ᱵᱟᱹᱧ ᱢᱮᱥᱟ ᱫᱟᱲᱮᱭᱟᱫᱟ ᱟᱨ ᱩᱱᱠᱩᱣᱟᱜ ᱤᱭᱟᱹ ᱵᱷᱤᱛᱨᱤ ᱦᱚᱸ ᱵᱟᱹᱧ ᱵᱚᱞᱚ ᱫᱟᱲᱮᱭᱟᱫᱟ᱾ ᱵᱟᱯᱞᱟ ᱨᱮᱦᱚᱸ, ᱵᱤᱦᱟᱹ ᱨᱮᱦᱚᱸ, ᱠᱤᱝᱵᱟ ᱜᱩᱡᱩᱜ ᱜᱩᱨᱩ ᱨᱮᱦᱚᱸ ᱵᱟᱹᱧ ᱢᱮᱥᱟ ᱫᱟᱲᱮᱭᱟᱫᱟ, ᱪᱤᱠᱟᱹᱛᱮ ᱵᱟᱦᱨᱮ ᱨᱮᱧ ᱛᱟᱦᱮᱸ ᱠᱟᱱᱟ᱾ ᱛᱮᱦᱮᱧ ᱱᱚᱝᱠᱟᱱ ᱥᱳᱵᱷᱟᱜᱽᱜᱚᱧ ᱧᱟᱢ ᱠᱮᱜᱼᱟ, ᱡᱟᱦᱳ ᱥᱟᱹᱨᱤᱭᱟᱹ ᱨᱮ ᱢᱤᱫᱴᱤᱡ ᱱᱚᱝᱠᱟᱱ ᱥᱠᱩᱞ ᱛᱟᱦᱮᱸ ᱠᱟᱱᱟ, ᱚᱱᱟ ᱥᱠᱩᱞ ᱢᱟᱫᱽᱫᱷᱚᱢ ᱨᱮ ᱤᱧ ᱮᱰᱢᱤᱥᱚᱱ ᱠᱟᱛᱮ ᱛᱮᱦᱮᱧ 12 ᱢᱟᱭᱤᱞ ᱯᱚᱨᱡᱚᱱᱛᱚᱧ ᱦᱮᱡ ᱟᱠᱟᱱᱟ, ᱡᱟᱦᱟᱸ ᱥᱮᱱᱴᱟᱨ ᱦᱩᱭ ᱠᱟᱱᱟ᱾ ᱮᱵᱚᱝ ᱡᱚᱛᱚ ᱡᱟᱦᱟᱸ ᱜᱮ ᱥᱤᱠᱠᱷᱚᱠ ᱢᱮᱱᱟᱜ, ᱴᱤᱪᱟᱨ ᱟᱨ ᱡᱚᱛᱚ ᱜᱮ ᱢᱮᱱᱟᱜ ᱠᱚᱣᱟ, ᱡᱟᱦᱟᱸ ᱠᱩᱲᱤ ᱵᱚᱭᱦᱟ ᱠᱚ, ᱠᱚᱲᱟ ᱵᱚᱭᱦᱟ ᱠᱚ ᱡᱟᱦᱟᱸ ᱠᱚ ᱮᱢᱮᱜᱼᱟ, ᱡᱚᱛᱚ ᱦᱚᱲ ᱱᱩᱠᱩᱧ ᱟᱥᱤᱨᱵᱟᱫᱽ ᱠᱚᱣᱟ᱾ ᱱᱚᱝᱠᱟ ᱜᱮ ᱟᱨᱚ ᱵᱚᱨᱥᱚ ᱠᱚ ᱦᱤᱡᱩᱜ ᱢᱟ, ᱟᱨᱚ ᱠᱚ ᱯᱮᱨᱮᱡᱚᱜ ᱢᱟ, ᱟᱨ ᱱᱚᱣᱟ ᱥᱠᱩᱞ ᱯᱨᱚᱛᱤ ᱰᱮᱵᱷᱞᱚᱯᱢᱮᱱᱴᱚᱜ ᱢᱟ᱾ ᱚᱱᱟ ᱠᱷᱟᱹᱛᱤᱨ ᱛᱮ ᱤᱧᱟᱹᱜ ᱵᱚᱦᱩᱛ ᱵᱚᱦᱩᱛ ᱤᱪᱪᱷᱟ ᱛᱤᱧ ᱛᱟᱦᱮᱱᱟ᱾ ᱟᱨ ᱡᱩᱫᱤ ᱠᱤᱪᱷᱩ ᱫᱚᱨᱠᱟᱨ ᱛᱟᱦᱮᱱᱟ ᱤᱧ ᱴᱷᱮᱱ, ᱠᱤᱪᱷᱩ ᱠᱚᱨᱟᱣ ᱨᱮᱭᱟᱜ ᱟᱥᱟ ᱛᱟᱦᱮᱱᱟ ᱤᱧ ᱴᱷᱮᱱ, ᱛᱟᱦᱚᱞᱮ ᱤᱧ ᱱᱚᱝᱠᱟ ᱛᱮᱧ ᱦᱮᱞᱯ ᱫᱟᱲᱮᱭᱟᱯᱮᱭᱟ᱾ ᱟᱹᱰᱤ ᱟᱹᱰᱤ ᱥᱟᱨᱦᱟᱣ ᱥᱟᱨ, ᱟᱹᱰᱤ ᱟᱹᱰᱤ ᱥᱟᱨᱦᱟᱣ᱾ ᱟᱨᱦᱚᱸ ᱵᱤᱱᱤᱰ ᱦᱮᱡ ᱟᱠᱟᱱᱟ᱾ ᱥᱟᱨ, ᱧᱩᱛᱩᱢ ᱞᱟᱹᱭ ᱛᱟᱵᱤᱱ᱾ ᱯᱨᱚᱥᱟᱱᱛ ᱠᱩᱢᱟᱨ ᱢᱚᱞᱞᱤᱠ᱾ ᱯᱨᱚᱥᱟᱱᱛ ᱠᱩᱢᱟᱨ ᱢᱚᱞᱞᱤᱠ, ᱛᱚ ᱱᱩᱭ ᱩᱲᱤᱭᱟ ᱦᱚᱲ ᱠᱟᱱᱟᱭ, ᱫᱤᱠᱩ ᱦᱚᱲ ᱠᱟᱱᱟᱭ, ᱟᱵᱚ ᱥᱟᱱᱛᱟᱲ ᱚᱞᱪᱤᱠᱤ ᱨᱮ ᱛᱮᱦᱮᱧ ᱵᱤᱱᱤᱰ ᱮ ᱮᱢᱮᱜᱼᱟ᱾ ᱛᱚ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱪᱮᱫᱟᱜ ᱱᱚᱣᱟ ᱥᱟᱱᱛᱟᱲ ᱤᱱᱴᱟᱨᱮᱥᱴ ᱠᱟᱱᱟ ᱟᱨ ᱪᱮᱫ ᱞᱮᱠᱟ ᱵᱩᱡᱷᱟᱹᱜᱼᱟ ᱛᱮᱦᱮᱧ ᱟᱡᱟᱜ ᱵᱤᱱᱤᱰ᱾ ତ ସାର୍, ଟିକେ କୁହନ୍ତୁ, କେମିତି ଲାଗିଲା ଆପଣଙ୍କୁ ଏ ବିନିଡକୁ ଏବଂ କାହିଁକି ଇଚ୍ଛା ପ୍ରକାଶ କଲେ ଯେ ସାନ୍ତାଳର ଅଲଚିକି ଶିଖିବା ପାଇଁ? ଏତେ ଅଲଚିକି ଭାଷା ମୁଁ ପୂର୍ବରୁ ଶୁଣି ଆସୁଛି, ଗୋଟେ ଅଲଚିକି ଭାଷା ମାନେ ସୃଷ୍ଟି କରାଯାଇଛି। ଏ ଭାଷାଟା କିଏ ପଢ଼ୁଛି? ଆଉ ତାର ତ ବହି ପେପର କିଛି ମିଳୁନାହିଁ। ଆଉ ଭାଷାଟା ଯିଏ ସୃଷ୍ଟି କଲା, କେଉଁମାନେ ବ୍ୟବହାର କରୁଛନ୍ତି, କେଉଁମାନେ ପଢ଼ୁଛନ୍ତି, ବହୁତ ଦିନରୁ ଗୋଟେ ଜିଜ୍ଞାସା ଥିଲା। ତାପରେ ସୁରେନ ବାବୁ ଘାସିରାମ, ସେ ମୋର ବନ୍ଧୁ, ସେ ମୋ ସାଥିରେ ମୋର ଆସୋସିଏଟ୍ ହିସାବରେ ଓକିଲାତି କାମ କରନ୍ତି। ସେ ପୂର୍ବରୁ ଚାକିରି କରିଥିଲେ, ବିଏସ୍ଏନ୍ଏଲ୍, ରିଟାୟାର କରିଛନ୍ତି। ମୁଁ ତାଙ୍କୁ ପଚାରିଲି ଯେତେବେଳେ, ସେ କହିଲେ, ଆମର ମୟୂରଭଞ୍ଜରେ ଅଲଚିକି ଭାଷାରେ ସ୍କୁଲ ଅଛି। ସେଇଦିନ ଭିତରୁ ମୁଁ ତାଙ୍କୁ ଡେଲି ପଚାରେ ଯେ କେଉଁଠି ସେ ସ୍କୁଲ, ଚାଲ ଦେଖତେ ଯିବି। ଇଭିନ୍ ଆମେ ରାଇରଙ୍ଗପୁର ଯାଇଛୁ। ତାପରେ ସେ କହିଲେ, 12 ମାଇଲରେ ଅଛି। ବୋଇଲେ 12 ମାଇଲରୁ ଆମେ ସେ ସେଣ୍ଟରକୁ ଆସିଲୁ, ଆସିକି ସେଠି ଆଡ଼ମିସନ୍ ନେଲୁ। ସେ ଭାଷାଟା ଶିଖିବା ପାଇଁ ମୋର କାହିଁକି ଏତେ ଇଚ୍ଛା ନା, ଅଲଚିକି ଭାଷାଟା ଆମ ଓଡ଼ିଶାରେ କେବଳ ଓଡ଼ିଆ ଭାଷା ଚାଲୁଛି, କିନ୍ତୁ ଅଲଚିକି ଭାଷାଟା ଚାରି ପାଞ୍ଚଟା ଷ୍ଟେଟ୍, ରାଜ୍ୟରେ ଚାଲିଛି। କାହିଁକି ନା ଇଏ ସବୁଆଡ଼େ ସାନ୍ତାଳୀ ଅଛନ୍ତି। ତେଣୁ ଯେତେ ଆଡ଼େ ଇଏ ସାନ୍ତାଳୀ ଅଛନ୍ତି, ସେତେ ଆଡ଼େ ସେ ଭାଷାଟା, ମାନେ ବେଙ୍ଗଲ, ବିହାର, ଝାଡ଼ଖଣ୍ଡ, ଛତିଶଗଡ଼, ଓଡ଼ିଶା, ଆସାମରେ ବି ଅଛି ବୋଲି ମୁଁ ଶୁଣିଛି। ତାହେଲେ ଏ ଭାଷାର ଫ୍ୟୁଚରଟା ବହୁତ ହାଇ। ତେଣୁ ଏବେ ଯେ ଆମ ଏ ଅଞ୍ଚଳରେ ପେପର ଫେପର ବେଶୀ ଆସୁନଥିବ, ଯଦି ସାନ୍ତାଳୀ ଭାଷାରେ ପେପର ପବ୍ଲିଶ ହେବ, ତାହେଲେ ସେ ପେପର ତ ହଟ୍ କେକ୍ ବିକ୍ରି ହୁଏ, ସେ ପେପର ସେଇଭଳିଆ ବିକ୍ରି ହେବ। କାହିଁକିନା ସେ ଭାଷାଟା ବେଶୀ ଲୋକ ପଢ଼ିବେ ନା। ଆମେ ଓଡ଼ିଆ ଭାଷାର ପେପରଟା କେବଳ ଓଡ଼ିଆ ଲୋକ ପଢ଼ିଛୁ। ତାହେଲେ ଯାହା ସବୁ ଗଭର୍ଣ୍ଣମେଣ୍ଟର ନ୍ୟୁଜ୍, ଖବର, ଯାହା ସବୁ ନୂଆ ନୂଆ ଜିନିଷ ବାହାରୁଛି, ନୂଆ ନୂଆ ତଥ୍ୟ ବାହାରୁଛି, ନୂଆ ନୂଆ ଏଜୁକେସନ୍ ବିଷୟରେ ସବୁ ହେଉଛି, ତାହେଲେ ଆମେ ସାଧାରଣ ଲୋକ ଯେ ଅଲଚିକି ଭାଷାରେ, ଯେ ସାନ୍ତାଳୀ ଭାଷାରେ ବହୁ ପରିମାଣରେ ଯେ ବାସ କରୁଛନ୍ତି ଦୂର ଦୂରାନ୍ତ ଅଞ୍ଚଳରେ, ସେମାନେ ସେଗୁଡ଼ା ଜାଣିବାକୁ ପାଇବେ। କାରଣ ତାଙ୍କ ଭାଷା, ତାଙ୍କ ଭାଷା ମାଧ୍ୟମରେ ସେଟାକୁ ସେ ଭଲ ପାଆନ୍ତି, ଆଉ ହୃଦୟର ସହିତ ସେଇ ଭାଷାକୁ ସେ ଲାଇକ୍ କରନ୍ତି। କାହିଁକିନା ମୁଁ ଯାହା ଫିଲ୍ କରିଛି, ଜଣେ ଯେ ଆପଣଙ୍କୁ ଜଣେ ସାନ୍ତାଳୀ ଲୋକକୁ ଆପଣ ଯେତେ ଗୋଟେ ଭଲ ଦାମୀ ଡ୍ରେସ୍ ଦିଅନ୍ତୁ, ସେ ତାକୁ ଲାଇକ୍ କରିବେ। ତାଙ୍କ କମ୍ ଦମରେ ତାଙ୍କର ଗୋଟେ ଲୁଗାପଟା ତାଙ୍କୁ ଦେଲେ, ସେ ଯେଉଁଟା ଲାଇକ୍ କରନ୍ତି ତାଙ୍କ କମ୍ୟୁନିଟିରେ, ତାଙ୍କ ଟ୍ରାଡ଼ିସନ୍ରେ, ସେଇଟାକୁ ବହୁତ ଭଲ ପାଆନ୍ତି। ଆଉ ମୁଁ ବି ଆଜି ଆସିଛି ସେଇ ଗାମୁଛା ପିନ୍ଧିକି, ଯେଉଁଟା ସାନ୍ତାଳୀ ଲୋକ ବ୍ୟବହାର କରନ୍ତି। ମୋତେ ବହୁତ ଭଲ ଲାଗୁଛି। ଆଉ ଏ ଭାଷାଟା ଜାଣିବା ପାଇଁ ମୋର ଇଚ୍ଛା। ମୁଁ କେବଳ କହିପାରୁନାହିଁ, କିନ୍ତୁ ବର୍ଷେ ଭିତରେ ମୁଁ ଆସନ୍ତା ବର୍ଷକୁ ଯେ ମୋର ନେକ୍ସଟ ଇୟର୍ ପରୀକ୍ଷା ଦେବି, ମୁଁ କହିବା, ଲେଖିବା, ପୁରା ଏକ୍ସପର୍ଟ ହେଇକି ଆସିବି। ବହୁତ ବହୁତ ଧନ୍ୟବାଦ ସାର୍।